ᱟᱵᱚᱨᱮᱱ ᱦᱚᱲ ᱡᱩᱫᱤ ᱠᱚ ᱟᱹᱠᱷᱨᱤᱧ ᱦᱚᱪᱚ ᱞᱮᱱᱠᱷᱟᱱ ᱥᱚᱨᱠᱟᱨ ᱴᱷᱮᱱ 20-30 ᱞᱟᱠᱷ ᱛᱮ ᱢᱤᱫ ᱦᱚᱲ ᱨᱮᱜᱮ ᱡᱩᱫᱤ ᱚᱱᱠᱟ ᱤᱱᱟᱹᱜ ᱠᱟᱛᱮ ᱧᱟᱢ ᱞᱮᱠᱷᱟᱡ, ᱛᱚ ᱟᱵᱚ ᱥᱟᱱᱛᱟᱲ ᱫᱚ ᱪᱟᱵᱟᱭᱮᱱᱟ᱾ ᱟᱨ ᱢᱟᱱᱮ ST ᱟᱵᱚ ᱧᱟᱢ ᱞᱟᱹᱜᱤᱫ ᱫᱚ ᱢᱩᱥᱠᱤᱞ ᱜᱮᱭᱟ᱾ ᱟᱠᱚᱣᱟᱜ ᱢᱚᱪᱟ ᱠᱚ ᱦᱚᱸᱜᱼᱚ ᱚᱱᱠᱟ ᱠᱚ ᱵᱚᱱᱫᱚ ᱠᱟᱛᱟ ᱠᱚᱣᱟ᱾ ᱢᱟᱱᱮ ᱟᱵᱚ ᱵᱷᱟᱨᱚᱛ ᱨᱮᱱ ᱫᱚ ᱵᱟᱝ ᱠᱟᱱᱟ ᱵᱚᱱ, ᱢᱟᱱᱮ ᱟᱠᱚᱣᱟᱜ ᱢᱮᱱ ᱡᱚᱝ ᱫᱚ ᱢᱟᱱᱮ ᱵᱨᱤᱴᱤᱥ ᱠᱷᱚᱱ ᱟᱵᱚ ᱠᱚ ᱟᱹᱜᱩ ᱟᱠᱟᱫ ᱵᱚᱱᱟ᱾ ᱟᱨ ᱱᱚᱰᱮ ᱟᱵᱚ ᱵᱚᱱ ᱟᱥᱟᱢ ᱨᱮᱵᱚᱱ, ᱟᱵᱚ ᱵᱚᱱ ᱪᱟ ᱤᱭᱟᱹ ᱨᱮᱵᱚᱱ, ᱢᱟᱱᱮ ᱵᱚᱱ ᱠᱟᱹᱢᱤ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱛᱚ ᱜᱟᱛᱮ, ᱛᱮᱦᱮᱧ ᱫᱚ ᱟᱵᱚ ᱵᱚᱱ ᱜᱟᱞᱢᱟᱨᱟᱣᱟ ᱟᱵᱚ ᱡᱚᱱᱚᱡᱟᱛᱤᱠᱚᱨᱚᱱ ᱧᱟᱢ ᱞᱟᱹᱜᱤᱫ ᱚᱠᱚᱭ ᱠᱚ ᱪᱮᱫ ᱞᱮᱠᱟ ᱠᱚ ᱯᱨᱚᱛᱤᱵᱟᱫ ᱫᱟ, ᱚᱠᱟ ᱠᱚᱨᱮ ᱪᱮᱫ ᱞᱮᱠᱟ ᱜᱷᱚᱴᱚᱱᱟ ᱪᱟᱞᱟᱜ ᱠᱟᱱᱟ, ᱚᱱᱟ ᱠᱚ ᱵᱤᱥᱚᱭ ᱛᱮ ᱟᱯᱮ ᱞᱟᱹᱭ ᱯᱮᱭᱟ ᱟᱨ ᱟᱯᱮ ᱯᱮ ᱧᱮᱞᱟ ᱥᱳᱥᱟᱞ ᱢᱤᱰᱤᱭᱟ ᱨᱮ ᱥᱮ ᱯᱮ ᱧᱮᱞ ᱵᱟᱲᱟᱭᱮᱫ ᱠᱟᱱ ᱜᱮᱭᱟ᱾ ᱛᱚ ᱜᱟᱛᱮ ᱠᱚ, ᱟᱵᱚ ᱱᱤᱛᱚᱜ ᱚᱠᱟ ᱡᱚᱱᱚᱡᱟᱛᱤᱠᱚᱨᱚᱱ ᱥᱮ ST ᱟᱵᱚ ᱠᱚ ᱮᱢᱟ ᱵᱚᱱ ᱞᱟᱹᱜᱤᱫ ᱥᱮ ᱚᱱᱟ ᱞᱟᱹᱜᱤᱫ ᱟᱹᱰᱤ ᱠᱩᱞᱯᱟᱲᱟ ᱠᱟᱹᱢᱤ ᱯᱟᱹᱴᱷᱩᱣᱟᱹ ᱥᱟᱶᱛᱟᱭ ᱠᱟᱹᱢᱤ ᱠᱟᱱᱟᱭ ᱥᱮ ᱟᱥᱟᱢ ᱥᱚᱨᱠᱟᱨ ᱚᱱᱟ ᱟᱹᱰᱤ ᱢᱚᱱ ᱡᱳᱨ ᱫᱟᱲᱮ ᱞᱟᱜᱟᱣ ᱠᱟᱫᱟᱭ᱾ ᱟᱫᱚ ᱪᱮᱫ ᱞᱮᱠᱟ ᱦᱩᱭᱩᱜ ᱠᱟᱱᱟ, ᱛᱤᱱᱟᱹᱜ ᱦᱟᱹᱵᱤᱡ ᱚᱱᱟ ᱠᱚ ᱠᱟᱹᱢᱤ ᱠᱟᱱᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱠᱷᱟᱹᱞᱤ ᱚᱠᱟ ᱱᱤᱭᱩᱡᱽ ᱠᱚᱨᱮ ᱵᱚᱱ ᱧᱮᱞ ᱵᱟᱲᱟᱭᱮᱫᱟ ᱥᱮ ᱟᱯᱰᱮᱴ ᱠᱚᱨᱮ ᱵᱚᱱ ᱧᱮᱞ ᱵᱟᱲᱟᱭᱮᱫᱟ, ᱚ ᱥᱟᱱᱛᱟᱞ ᱦᱚᱸ ᱡᱚᱱᱚᱡᱟᱛᱤᱠᱚᱨᱚᱱ ᱠᱚ ᱮᱢᱟ ᱠᱚᱣᱟ ᱢᱮᱱᱛᱮ, ᱴᱷᱤᱠ ᱜᱮᱭᱟ᱾ ᱛᱚᱵᱮ ᱴᱷᱤᱠ ᱜᱮᱭᱟ, ᱚᱱᱟ ᱢᱟ ᱢᱚᱡᱽ ᱠᱟᱛᱷᱟ, ᱟᱵᱚ ᱡᱚᱱᱚᱡᱟᱛᱤᱠᱚᱨᱚᱱ ᱥᱮ ST ᱠᱟᱛᱷᱟ, ST ᱵᱚᱱ ᱧᱟᱢ ᱞᱮᱠᱷᱟᱱ ᱛᱤᱱᱟᱹᱜ ᱢᱚᱡᱽ, ᱥᱟᱱᱛᱟᱞ ᱡᱟᱹᱛ ᱞᱟᱹᱜᱤᱫ ᱟᱹᱰᱤ ᱢᱚᱡᱽ, ᱟᱹᱰᱤ ᱢᱚᱡᱽ ᱠᱷᱚᱵᱚᱨ ᱠᱟᱱᱟ᱾ ᱛᱚ ᱚᱱᱟ ᱠᱚ ᱛᱟᱞᱟᱨᱮ ᱟᱵᱚ ᱡᱩᱫᱤ ST ᱵᱚᱱ ᱧᱟᱢᱟ, ᱛᱚ ST ᱧᱟᱢ ᱞᱮᱠᱷᱟᱱ ᱟᱫᱚᱢ ᱠᱚ ᱦᱚᱲ ᱫᱚ ᱚᱱᱠᱟ ᱢᱟᱱᱮ ᱡᱤᱣᱤ ᱞᱚᱜ ᱠᱟᱱ ᱛᱟᱠᱚᱣᱟ᱾ ᱟᱵᱚ ᱡᱩᱫᱤ ST ᱵᱚᱱ ᱧᱟᱢ ᱞᱮᱠᱷᱟᱱ ᱩᱱᱠᱩ ᱩᱱᱟᱹᱜ ᱡᱤᱣᱤ ᱞᱚᱜ ᱞᱮᱠᱟ ᱠᱚ ᱟᱹᱭᱠᱟᱹᱣ ᱮᱫᱟ, ᱢᱟᱱᱮ ᱟᱠᱚᱣᱟᱜ ᱵᱟᱠᱷᱨᱟ ᱛᱷᱟᱹᱨᱤ ᱫᱟᱠᱟ ᱢᱟᱱᱮ ᱨᱮᱡ ᱠᱚ ᱞᱮᱠᱟ ᱟᱠᱚ ᱠᱚ ᱟᱹᱭᱠᱟᱹᱣ ᱮᱫᱟ, ᱴᱷᱤᱠ ᱜᱮᱭᱟ᱾ ᱛᱚ ᱟᱵᱚ ᱵᱚᱱ ᱧᱮᱞ ᱫᱟᱲᱮᱭᱟᱜ ᱠᱟᱱᱟ, ᱟᱨ ᱩᱱᱠᱩ ᱫᱚ ᱟᱵᱚ ᱞᱳᱠᱟᱞ ᱮᱨᱤᱭᱟ ᱨᱮᱜᱮ ᱟᱵᱚ ᱵᱚᱱ ᱧᱮᱞᱟ, ᱱᱚᱜᱼᱚᱭ ᱟᱵᱚ ᱵᱚᱱ ᱧᱮᱞᱟ ᱪᱮᱫ ᱠᱚ ᱢᱮᱛᱟᱜᱼᱟ, ᱦᱳᱭ, ᱧᱮᱞ ᱯᱮ ᱥᱠᱨᱤᱱ ᱨᱮ, ᱟᱯᱮ ᱯᱮ ᱧᱮᱞ ᱫᱟᱲᱮᱭᱟᱜ ᱠᱟᱱᱟ᱾ ᱩᱱᱠᱩ ᱪᱮᱫ ᱞᱮᱠᱟ ᱠᱚ ᱯᱨᱚᱛᱤᱵᱟᱫᱟ, ᱟᱨ ᱱᱩᱠᱩ ᱫᱚ ᱫᱤᱠᱩ ᱠᱟᱱᱟ ᱠᱚ, ᱴᱷᱤᱠ ᱜᱮᱭᱟ, ᱢᱮᱛᱟᱜ ᱢᱮ ᱢᱮᱪᱚᱜ, ᱵᱚᱲᱚ ᱠᱟᱱᱟ ᱠᱚ᱾ ᱟᱨ ᱩᱱᱠᱩ ᱪᱮᱫ ᱞᱮᱠᱟ ᱠᱚ ᱯᱨᱚᱛᱤᱵᱟᱫᱟ, ᱟᱵᱚᱣᱟᱜ ᱵᱤᱨᱳᱫᱷ, ᱟᱵᱚᱣᱟᱜ ST ᱵᱤᱨᱳᱫᱷ ᱞᱟᱹᱜᱤᱫ ᱦᱚᱸ ᱤᱧᱟᱹᱜ ᱛᱚᱵᱮ ᱟᱯᱮ ᱯᱮ ᱧᱮᱞ ᱠᱮᱫᱟ ᱪᱮᱫ ᱞᱮᱠᱟ ᱩᱱᱠᱩ ᱠᱚ ᱵᱤᱨᱳᱫᱷ ᱮᱫᱟ, ᱴᱷᱤᱠ ᱜᱮᱭᱟ᱾ ᱪᱮᱫ ᱞᱮᱠᱟ ᱟᱵᱚᱣᱟᱜ ST ᱡᱚᱱᱚᱡᱟᱛᱤᱠᱚᱨᱚᱱ ᱧᱟᱢ ᱞᱟᱹᱜᱤᱫ ᱠᱚ ᱵᱤᱨᱳᱫᱷ ᱮᱫᱟ, ᱢᱮᱛᱟᱜ ᱟᱵᱚ ᱫᱚ ᱢᱟᱱᱮ ᱪᱟ ᱢᱮᱛᱟ ᱵᱚᱱ ᱠᱟᱱᱟ, ᱟᱭᱢᱟ ᱫᱤᱱ ᱠᱷᱚᱱ ᱢᱮᱱ ᱢᱮᱱ ᱛᱮ ᱦᱤᱡᱩᱜ ᱠᱟᱱᱟ ᱟᱵᱚ ᱫᱚ ᱪᱟ ᱡᱟᱹᱛ ᱠᱟᱱᱟ ᱢᱮᱱᱛᱮ᱾ ᱢᱮᱱᱫᱟ ᱩᱱᱠᱩ ᱫᱚ ᱵᱟᱠᱚ ᱵᱟᱲᱟᱭᱟ ᱱᱤᱭᱟᱹ ᱵᱷᱟᱨᱚᱛ ᱫᱤᱥᱚᱢ ᱨᱮ ᱵᱷᱩᱢᱤᱯᱩᱛᱨᱚ ᱥᱮ ᱵᱷᱩᱢᱤᱯᱩᱛᱨᱚ ᱦᱚᱲ ᱠᱟᱱᱟ ᱠᱚ ᱢᱮᱱᱛᱮ᱾ ᱥᱮ ᱤᱱᱰᱤᱡᱤᱱᱟᱥ ᱦᱚᱲ ᱠᱟᱱᱟ ᱢᱮᱱᱛᱮ ᱩᱱᱠᱩ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟᱱᱮ ᱱᱤᱭᱟᱹ ᱟᱥᱟᱢ ᱫᱚ ᱢᱟᱱᱮ ᱮᱴᱟᱜ ᱫᱤᱥᱚᱢ ᱨᱮ ᱢᱮᱱᱟᱜ ᱟᱠᱟᱫ ᱞᱮᱠᱟ ᱩᱱᱠᱩ ᱫᱚᱠᱚ ᱵᱩᱡᱷᱟᱹᱣ ᱮᱫᱟ, ᱢᱟᱱᱮ ᱱᱤᱭᱟᱹ ᱟᱥᱟᱢ ᱫᱚ ᱮᱴᱟᱜ ᱫᱤᱥᱚᱢ ᱨᱮ ᱢᱮᱱᱟᱜ ᱟᱠᱟᱫᱟ, ᱵᱷᱟᱨᱚᱛ ᱤᱭᱟᱹ ᱨᱮᱫᱚ ᱵᱟᱹᱱᱩᱜ ᱟᱠᱟᱫᱟ, ᱴᱷᱤᱠ ᱜᱮᱭᱟ᱾ ᱚᱱᱟ ᱤᱭᱟᱹᱛᱮ ᱩᱱᱠᱩ ᱠᱚ ᱢᱮᱱᱫᱟ ᱱᱩᱠᱩ ᱫᱚ ᱪᱟ ᱡᱟᱹᱛ, ᱢᱟᱱᱮ ᱵᱨᱤᱴᱤᱥ ᱠᱚ ᱟᱹᱜᱩ ᱞᱮᱫ ᱠᱚᱣᱟ᱾ ᱚᱠᱟ ᱠᱷᱚᱡ ᱠᱚ ᱟᱹᱜᱩ ᱞᱮᱫ ᱠᱚᱣᱟ? ᱦᱟᱱᱮ ᱵᱨᱤᱴᱮᱱ ᱠᱷᱚᱡ, ᱢᱟᱱᱮ ᱵᱨᱤᱴᱮᱱ ᱠᱷᱚᱡ ᱤᱭᱟᱹ ᱠᱚ ᱪᱮᱫ ᱠᱚ ᱢᱮᱛᱟᱜᱼᱟ, ᱱᱚᱸᱰᱮ ᱟᱥᱟᱢ ᱛᱮᱠᱚ ᱟᱹᱜᱩ ᱞᱮᱫ ᱠᱚᱣᱟ ᱪᱟ ᱡᱟᱹᱛ, ᱚᱱᱠᱟ ᱢᱟᱱᱮ ᱪᱟ ᱨᱚᱦᱚᱭ ᱤᱭᱟᱹ, ᱪᱟ ᱵᱟᱜᱟᱱ ᱨᱮ ᱠᱟᱹᱢᱤ ᱞᱟᱹᱜᱤᱫ ᱢᱮᱱᱛᱮ ᱠᱚ ᱵᱨᱤᱴᱤᱥ ᱠᱚ ᱟᱹᱜᱩ ᱞᱮᱫ ᱠᱚᱣᱟ, ᱴᱷᱤᱠ ᱜᱮᱭᱟ᱾ ᱚᱱᱠᱟ ᱢᱟᱱᱮ ᱟᱠᱚᱣᱟᱜ ᱢᱮᱱ ᱡᱚᱝ ᱠᱟᱱᱟ ᱚᱱᱠᱟ᱾ ᱢᱟᱱᱮ ᱟᱵᱚ ᱵᱷᱟᱨᱚᱛ ᱨᱮᱱ ᱫᱚ ᱵᱟᱝ ᱠᱟᱱᱟ ᱵᱚᱱ, ᱢᱟᱱᱮ ᱟᱠᱚᱣᱟᱜ ᱢᱮᱱ ᱡᱚᱝ ᱫᱚ ᱢᱟᱱᱮ ᱵᱨᱤᱴᱤᱥ ᱠᱷᱚᱡ ᱟᱵᱚ ᱠᱚ ᱟᱹᱜᱩ ᱟᱠᱟᱫ ᱵᱚᱱᱟ, ᱟᱨ ᱱᱚᱰᱮ ᱟᱵᱚ ᱵᱚᱱ ᱟᱥᱟᱢ ᱨᱮᱵᱚᱱ ᱟᱵᱚ ᱵᱚᱱ ᱤᱭᱟᱹ ᱪᱟ ᱤᱭᱟᱹ ᱨᱮᱵᱚᱱ ᱢᱟᱱᱮ ᱵᱚᱱ ᱠᱟᱹᱢᱤ ᱠᱟᱱᱟ᱾ ᱢᱮᱱᱠᱷᱟᱱ ᱩᱱᱠᱩ ᱫᱚ ᱠᱚ ᱢᱮᱱᱟ ᱥᱟᱱᱛᱟᱞ ᱫᱚ ᱩᱱᱠᱩ ᱫᱚ ᱟᱹᱰᱤ ᱢᱟᱱᱮ ᱟᱛᱳ ᱨᱮ ᱛᱟᱦᱮᱸ ᱦᱚᱲ ᱠᱟᱱᱟ ᱠᱚ ᱥᱮ ᱤᱭᱟᱹ ᱪᱟᱥ ᱠᱟᱛᱮ ᱡᱚᱢ ᱠᱟᱹᱢᱤ ᱦᱚᱲ ᱠᱟᱱᱟ ᱠᱚ, ᱴᱷᱤᱠ ᱜᱮᱭᱟ᱾ ᱟᱨ ᱟᱠᱚ ᱚᱠᱟ ᱡᱟᱭᱜᱟ ᱠᱷᱚᱡ ᱠᱚ ᱦᱮᱡ ᱠᱟᱱᱟ, ᱟᱠᱚᱣᱟᱜ ᱦᱤᱥᱴᱨᱤ ᱵᱚᱱ ᱯᱟᱲᱦᱟᱣ ᱞᱮᱠᱷᱟᱡ ᱟᱵᱚ ᱥᱟᱱᱟᱢ ᱠᱚᱵᱚᱱ ᱵᱟᱲᱟᱭᱟ᱾ ᱱᱤᱭᱟᱹ ᱟᱥᱟᱢ ᱨᱮ ᱛᱤᱱᱟᱹᱜ ᱚᱠᱟ ᱚᱠᱟ ᱠᱷᱚᱡ, ᱚᱠᱟ ᱚᱠᱟ ᱡᱟᱭᱜᱟ ᱠᱷᱚᱡ ᱦᱚᱲ ᱠᱚ ᱦᱮᱡ ᱠᱟᱱᱟ, ᱚᱠᱟ ᱪᱮᱫ ᱢᱮᱛᱟᱜᱼᱟ, ᱚᱠᱟ ᱵᱟᱨᱢᱟ ᱠᱷᱚᱱ, ᱚᱠᱟ ᱪᱟᱭᱱᱟ ᱠᱷᱚᱱ, ᱚᱠᱟ ᱚᱠᱟ ᱠᱚᱨᱮ ᱠᱷᱚᱱ ᱦᱚᱲ ᱠᱚ ᱦᱮᱡ ᱠᱟᱱᱟ ᱱᱤᱭᱟᱹ ᱟᱥᱟᱢ ᱨᱮ, ᱴᱷᱤᱠ ᱜᱮᱭᱟ᱾ ᱢᱮᱱᱠᱷᱟᱱ ᱟᱵᱚ ᱱᱤᱭᱟᱹ ᱵᱷᱟᱨᱚᱛ ᱫᱤᱥᱚᱢ ᱨᱮᱱ ᱠᱟᱱ ᱜᱮᱭᱟᱵᱚᱱ᱾ ᱵᱷᱟᱨᱚᱛ ᱫᱤᱥᱚᱢ ᱨᱮ ᱜᱚᱴᱟ ᱥᱟᱫᱷᱤᱱᱚᱛᱟ ᱞᱟᱦᱟᱨᱮ, ᱥᱟᱫᱷᱤᱱᱚᱛᱟ ᱞᱟᱦᱟᱨᱮ ᱪᱮᱫ ᱢᱮᱛᱟᱜᱼᱟ, ᱟᱵᱚ ᱵᱷᱟᱨᱚᱛ ᱤᱭᱟᱹ ᱧᱟᱢ ᱞᱟᱦᱟᱨᱮ ᱟᱵᱚ ᱚᱠᱚᱭ ᱚᱠᱟ ᱠᱚᱨᱮ ᱠᱚ ᱪᱟᱞᱟᱣ ᱦᱚᱲ ᱠᱟᱱᱟ ᱠᱚ᱾ ᱢᱮᱱᱠᱷᱟᱱ ᱩᱱᱤ ᱦᱟᱸᱰᱮ ᱪᱟᱞᱟᱣ ᱠᱟᱱᱟᱭ, ᱦᱟᱸᱰᱮ ᱠᱟᱹᱢᱤ ᱞᱟᱹᱜᱤᱫ ᱥᱮ ᱪᱟᱞᱟᱣ ᱠᱟᱱᱟ ᱥᱮ ᱚᱸᱰᱮ ᱠᱟᱹᱢᱤ ᱞᱟᱹᱜᱤᱫ ᱪᱟᱞᱟᱣ ᱠᱟᱱᱟᱭ, ᱚᱱᱟ ᱪᱮᱫ ᱟᱭᱟᱜ ᱞᱟᱡ ᱡᱚᱢᱟᱜ, ᱟᱭᱟᱜ ᱞᱟᱡ ᱟᱹᱥᱩᱞ ᱞᱟᱹᱜᱤᱫ ᱪᱟᱞᱟᱣ ᱞᱮᱱᱟᱭ᱾ ᱢᱮᱱᱠᱷᱟᱱ ᱩᱱᱤ ᱵᱷᱟᱨᱚᱛ ᱥᱟᱹᱫᱷᱤᱱ ᱞᱟᱦᱟᱨᱮ ᱚᱸᱰᱮ ᱜᱮ ᱥᱮᱴᱮᱨ ᱮᱱᱟᱭ ᱥᱮ ᱚᱸᱰᱮ ᱜᱮ ᱢᱮᱱᱟᱭ ᱠᱟᱫᱮᱭᱟ, ᱡᱮ ᱩᱱᱤ ᱱᱤᱛᱚᱜ ᱟᱨ ᱚᱸᱰᱮ ᱢᱟᱱᱮ ᱚᱠᱟ ᱮᱴᱟᱜ ᱨᱟᱡᱽᱡᱚ ᱠᱷᱚᱱ ᱮᱴᱟᱜ ᱨᱮ ᱪᱟᱞᱟᱣ ᱞᱮᱱᱛᱮ ᱥᱮ ᱦᱚᱲ ᱠᱚ ᱪᱟᱞᱟᱣ ᱵᱟᱲᱟᱭᱮᱱ ᱛᱮ ᱱᱤᱛᱚᱜ ᱡᱚᱱᱚᱡᱟᱛᱤᱠᱚᱨᱚᱱ ᱵᱟᱠᱚ ᱮᱢᱟ ᱠᱚᱣᱟ ᱱᱤᱭᱟᱹ ᱟᱥᱟᱢ ᱨᱮ᱾ ᱟᱵᱚ ᱯᱟᱥᱮᱡ ᱦᱚᱭᱛᱳ ᱚᱱᱠᱟ ᱜᱮ ᱯᱟᱨᱮ ᱤᱭᱟᱹ ᱡᱷᱟᱲᱠᱷᱚᱸᱰ, ᱩᱲᱤᱥᱥᱟ ᱥᱮ ᱵᱮᱝᱜᱚᱞ ᱠᱚᱨᱮ ᱠᱷᱚᱱ ᱵᱚᱱ ᱦᱮᱡ ᱠᱟᱱ, ᱢᱮᱱᱠᱷᱟᱱ ᱤᱧ ᱫᱚ ᱵᱟᱹᱧ ᱟᱥᱚᱜ ᱠᱟᱱᱟ ᱢᱮᱱᱛᱮ ᱟᱵᱚ ᱦᱟᱱᱟ ᱠᱚᱨᱮ ᱠᱷᱚᱱ ᱵᱚᱱ ᱦᱮᱡ ᱠᱟᱱᱟ ᱢᱮᱱᱛᱮ᱾ ᱢᱟᱱᱮ ᱥᱟᱱᱛᱟᱞ ᱡᱟᱹᱛ ᱠᱷᱟᱹᱞᱤ ᱩᱲᱤᱥᱥᱟ, ᱵᱮᱝᱜᱚᱞ ᱨᱮᱫᱚ ᱵᱟᱹᱱᱩᱜ ᱠᱟᱜ ᱠᱚᱣᱟ, ᱮᱴᱟᱜ ᱮᱴᱟᱜ ᱡᱟᱭᱜᱟ ᱨᱮᱦᱚᱸ ᱢᱮᱱᱟᱜ ᱠᱟᱜ ᱠᱚᱣᱟ, ᱮᱴᱟᱜ ᱮᱴᱟᱜ ᱥᱴᱮᱴ ᱨᱮᱦᱚᱸ, ᱟᱭᱢᱟ ᱥᱴᱮᱴ ᱨᱮ ᱢᱮᱱᱟᱜ ᱠᱟᱜ ᱠᱚᱣᱟ, ᱵᱷᱩᱴᱟᱱ ᱨᱮᱦᱚᱸ ᱢᱮᱱᱟᱜ ᱠᱟᱜ ᱠᱚᱣᱟ, ᱱᱮᱯᱟᱞ ᱨᱮᱦᱚᱸ ᱢᱮᱱᱟᱜ ᱠᱚᱣᱟ, ᱵᱟᱝᱞᱟᱫᱮᱥ ᱨᱮᱦᱚᱸ ᱢᱮᱱᱟᱜ ᱠᱚᱣᱟ, ᱟᱭᱢᱟ ᱡᱟᱭᱜᱟ ᱨᱮ ᱢᱮᱱᱟᱜ ᱠᱚᱣᱟ᱾ ᱴᱷᱤᱠ, ᱟᱥᱟᱢ ᱨᱮᱦᱚᱸ ᱜᱚᱴᱟ ᱠᱚ ᱯᱟᱥᱱᱟᱣ ᱜᱮᱭᱟ, ᱥᱮ ᱤᱭᱟᱹ ᱥᱟᱱᱛᱟᱞ ᱡᱟᱹᱛ ᱫᱚ ᱜᱚᱴᱟ ᱴᱟᱺᱰᱤ ᱠᱚ ᱯᱟᱥᱱᱟᱣ ᱜᱮᱭᱟ, ᱴᱷᱤᱠ ᱜᱮᱭᱟ᱾ ᱛᱚ ᱚᱱᱟ ᱤᱭᱟᱹᱛᱮ ᱥᱟᱱᱛᱟᱞ ᱡᱟᱹᱛ ᱫᱚ ᱢᱤᱫᱴᱮᱡ ᱮᱠᱡᱤᱥᱴᱤᱝ ᱢᱤᱫᱴᱮᱡ ᱴᱨᱟᱭᱵᱮᱞ ᱠᱟᱱᱟ ᱠᱚ, ᱢᱤᱫᱴᱮᱡ ᱡᱚᱱᱚᱡᱟᱛᱤᱠᱚᱨᱚᱱ ᱧᱟᱢ ᱞᱮᱠ ᱦᱚᱲ ᱠᱟᱱᱟ ᱠᱚ, ᱟᱨ ᱡᱚᱱᱚᱡᱟᱛᱤᱠᱚᱨᱚᱱ ᱫᱚ ᱩᱱᱠᱩᱣᱟᱜ ᱚᱫᱷᱤᱠᱟᱨ ᱠᱟᱱ ᱛᱟᱠᱚᱣᱟ, ᱴᱷᱤᱠ ᱜᱮᱭᱟ᱾ ᱟᱨ ᱡᱮᱦᱮᱛᱩ ᱟᱵᱚ ᱨᱟᱥᱴᱨᱚᱯᱚᱛᱤ ᱩᱱᱤ ᱦᱚᱸ ᱤᱭᱟᱹ ᱠᱟᱱ ᱛᱟᱵᱚᱱᱟᱭ, ᱪᱮᱫ ᱠᱚ ᱢᱮᱛᱟᱜᱼᱟ, ᱩᱱᱤ ᱦᱚᱸ ᱥᱟᱱᱛᱟᱲ ᱡᱟᱹᱛ ᱠᱟᱱ ᱛᱟᱵᱚᱱᱟᱭ, ᱩᱱᱤ ᱦᱚᱸ ST ᱤᱭᱟᱹ ᱠᱟᱱᱟᱭ᱾ ᱛᱚ ᱟᱵᱚ ᱟᱵᱚ ᱡᱩᱫᱤ ᱩᱱᱠᱩ ᱠᱚ ᱵᱤᱨᱳᱫᱷ ᱮᱫ ᱵᱚᱱ ᱠᱷᱟᱡ, ᱟᱠᱚ ᱛᱤᱱᱟᱹᱜ ᱞᱟᱹᱴᱩ ᱩᱱᱠᱩ ᱠᱚ ᱵᱷᱩᱞ ᱠᱚ ᱠᱟᱹᱢᱤᱭᱮᱫᱟ, ᱢᱤᱫᱴᱮᱱ ᱥᱟᱱᱛᱟᱞ ᱡᱮ ᱢᱤᱫᱴᱮᱱ ᱯᱨᱮᱥᱤᱰᱮᱱᱴ ᱞᱮᱠᱟᱱ ᱦᱚᱲ ᱠᱚ ᱩᱱᱠᱩ ᱠᱚ ᱵᱤᱨᱳᱫᱷᱤ ᱠᱟᱱᱟ᱾ ᱟᱵᱚ ᱥᱟᱱᱟᱢ ᱠᱚᱵᱚᱱ ᱵᱟᱲᱟᱭ ᱫᱟᱲᱮᱭᱟᱜ ᱠᱟᱱᱟ᱾ ᱟᱨ ᱩᱱᱠᱩ ᱱᱚᱣᱟ ᱟᱯᱮ ᱯᱮ ᱧᱮᱞ, ᱟᱨ ᱢᱤᱫᱴᱮᱱ ᱥᱠᱨᱤᱱ ᱨᱮ ᱟᱯᱮ ᱯᱮ ᱧᱮᱞ ᱫᱟᱲᱮᱭᱟᱜ ᱠᱟᱱᱟ᱾ ᱛᱚ ᱧᱮᱞ ᱯᱮ, ᱩᱱᱠᱩ ᱛᱤᱱᱟᱹᱜ ᱚᱸᱰᱮ ᱵᱚᱞᱚ ᱠᱟᱛᱮ ᱪᱮᱫ ᱠᱚᱠᱚ ᱪᱤᱠᱟᱹᱭᱮᱫᱟ, ᱚᱱᱟ ᱧᱮᱞ ᱠᱚᱯᱮ᱾ ᱚᱱᱮ BTC assembly ᱨᱮ ᱵᱚᱞᱚ ᱠᱟᱛᱮ ᱪᱮᱫ ᱛᱮ ᱠᱚ ᱨᱟᱹᱯᱩᱫ ᱫᱟᱠᱚ, ᱪᱮᱫ ᱛᱮ ᱠᱚ ᱚᱱᱟ ᱠᱚ ᱤᱭᱟᱹ ᱫᱟ, ᱧᱮᱞ ᱫᱟᱲᱮᱭᱟᱜ ᱠᱟᱱ ᱜᱮᱭᱟ ᱠᱟᱹᱴᱤᱡ ᱜᱟᱱ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱛᱤᱱᱟᱹᱜ ᱯᱚᱨᱤᱥᱛᱷᱤᱛᱤ ᱛᱤᱱᱟᱹᱜ ᱵᱟᱹᱲᱤᱡ ᱪᱟᱞᱟᱜ ᱠᱟᱱᱟ, ᱴᱷᱤᱠ ᱜᱮᱭᱟ᱾ ᱯᱚᱨᱤᱥᱛᱷᱤᱛᱤ ᱛᱤᱱᱟᱹᱜ ᱵᱟᱹᱲᱤᱡ ᱪᱟᱞᱟᱜ ᱠᱟᱱᱟ, ᱟᱯᱮ ᱚᱱᱟ ᱯᱩᱨᱟᱹ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱚᱱᱟ ᱟᱯᱮ ᱴᱷᱮᱱ ᱱᱮᱦᱚᱨᱚᱜ ᱠᱟᱱᱟ, ᱟᱯᱮ ᱥᱟᱱᱟᱢ ᱦᱚᱲ ᱟᱯᱮ ᱥᱚᱱᱛᱚᱨ ᱨᱮ ᱛᱟᱦᱮᱱ ᱯᱮ᱾ ᱡᱮᱢᱚᱱ ᱞᱟᱦᱟᱛᱮ ᱞᱮᱠᱟ ᱚᱱᱟ ᱜᱚᱱᱰᱚᱜᱳᱞ ᱟᱞᱚ ᱦᱩᱭᱩᱜ, ᱡᱮᱢᱚᱱ ᱢᱚᱡᱽ ᱢᱚᱡᱽ ᱛᱮ ᱚᱠᱟᱴᱟᱜ ST ᱥᱮ ᱡᱚᱱᱚᱡᱟᱛᱤᱠᱚᱨᱚᱱ ᱵᱚᱱ ᱧᱟᱢ, ᱟᱨ ᱢᱚᱡᱽ ᱛᱮᱵᱚᱱ ᱧᱟᱢ ᱞᱮᱠᱷᱟᱱ ᱟᱹᱰᱤ ᱢᱚᱡᱽ ᱠᱟᱛᱷᱟ᱾ ᱟᱨ ᱤᱧ ᱫᱚ ᱵᱟᱹᱧ ᱟᱥᱚᱜ ᱠᱟᱹᱱᱟᱹᱧ, ᱪᱮᱫ ᱠᱚ ᱢᱮᱛᱟᱜᱼᱟ, ᱪᱮᱫ ᱠᱚ ᱢᱮᱛᱟᱜᱼᱟ, ᱟᱹᱰᱤ ᱩᱥᱟᱹᱨᱟ ᱛᱮ ᱟᱵᱚ ᱡᱚᱱᱚᱡᱟᱛᱤᱠᱚᱨᱚᱱ ᱵᱚᱱ ᱧᱟᱢᱟ, ᱪᱮᱫᱟᱜ ᱥᱮ ᱥᱚᱨᱠᱟᱨ ᱫᱚ ᱡᱚᱛᱚᱭ ᱯᱚᱞᱤᱥᱤ ᱵᱟᱲᱟᱭ ᱜᱮᱭᱟ᱾ ᱟᱵᱚᱨᱮᱱ ᱞᱤᱰᱟᱨ ᱠᱚ ᱯᱚᱭᱥᱟ ᱠᱚ ᱪᱩᱯᱩᱫ ᱠᱚᱣᱟ, ᱩᱱᱠᱩ ᱢᱟᱱᱮ ᱢᱤᱫ ᱵᱟᱨ ᱴᱟᱠᱟ ᱫᱚ ᱵᱟᱠᱚ ᱪᱩᱯᱩᱫ ᱠᱚᱣᱟ, ᱴᱷᱤᱠ ᱜᱮᱭᱟ, ᱚᱱᱠᱟ ᱞᱟᱠᱷ ᱞᱟᱠᱷ ᱴᱟᱠᱟ ᱛᱮ ᱩᱱᱠᱩ ᱠᱚ ᱪᱩᱯᱩᱫ ᱠᱚᱣᱟ ᱟᱨ ᱟᱞᱚᱯᱮ ᱨᱚᱲᱟ᱾ ᱟᱨ ᱵᱤᱥᱮᱥ ᱠᱟᱨ ᱟᱵᱚ ᱵᱚᱱ ᱵᱟᱲᱟᱭᱟ AWDC ᱨᱮ ᱢᱮᱱᱟᱜ ᱟᱠᱟᱫ ᱠᱚᱣᱟ, ᱩᱱᱠᱩ ᱢᱟᱦᱟᱥᱚᱭ ᱠᱚ AWDC ᱨᱮ ᱢᱮᱱᱟᱜ ᱟᱠᱟᱫ ᱠᱚᱣᱟ, ᱥᱮ ᱥᱟᱶᱛᱟ ᱠᱚᱨᱮ ᱢᱟᱦᱟᱥᱚᱭ ᱠᱚ ᱢᱮᱱᱟᱜ ᱟᱠᱟᱫ ᱠᱚᱣᱟ᱾ ᱩᱱᱠᱩ ᱡᱩᱫᱤ ᱯᱚᱭᱥᱟ ᱡᱩᱫᱤ ᱞᱟᱠᱷ ᱞᱟᱠᱷ ᱴᱟᱠᱟ, 30-40 ᱞᱟᱠᱷ ᱴᱟᱠᱟ ᱪᱩᱯᱩᱫ ᱟᱠᱚ ᱠᱷᱟᱡ ᱠᱚ ᱢᱤᱫ ᱦᱚᱲ ᱨᱮ, ᱛᱚ ᱩᱱᱠᱩ ᱫᱚ ᱟᱠᱚᱣᱟᱜ ᱢᱚᱪᱟ ᱠᱚ ᱚᱱᱠᱟ ᱠᱚ ᱵᱚᱱᱫᱚ ᱠᱟᱛᱟ ᱠᱚᱣᱟ᱾ ᱛᱚ ᱟᱯᱮ ᱴᱷᱮᱱ ᱱᱮᱦᱚᱨᱚᱜ ᱠᱟᱱᱟ, ᱡᱩᱫᱤ ᱚᱱᱠᱟ ᱠᱚ ᱟᱵᱚᱨᱮᱱ ᱦᱚᱲ ᱡᱩᱫᱤ ᱠᱚ ᱟᱹᱠᱷᱨᱤᱧ ᱦᱚᱪᱚ ᱞᱮᱱᱠᱷᱟᱱ ᱥᱚᱨᱠᱟᱨ ᱴᱷᱮᱱ 20-30 ᱞᱟᱠᱷ ᱛᱮ ᱢᱤᱫ ᱦᱚᱲ ᱨᱮᱜᱮ ᱡᱩᱫᱤ ᱚᱱᱠᱟ ᱤᱱᱟᱹᱜ ᱠᱟᱛᱮ ᱧᱟᱢ ᱞᱮᱠᱷᱟᱡ, ᱛᱚ ᱟᱵᱚ ᱥᱟᱱᱛᱟᱲ ᱫᱚ ᱪᱟᱵᱟᱭᱮᱱᱟ᱾ ᱟᱨ ᱢᱟᱱᱮ ST ᱟᱵᱚ ᱧᱟᱢ ᱞᱟᱹᱜᱤᱫ ᱫᱚ ᱢᱩᱥᱠᱤᱞ ᱜᱮᱭᱟ᱾ ᱟᱨ ᱟᱵᱚ ᱫᱚ ᱚᱱᱠᱟ, ᱮᱭ, ᱦᱚᱸᱜᱼᱚᱭ ᱟᱞᱮ ᱞᱮ ᱯᱷᱳᱴᱳ ᱵᱟᱲᱟᱜ ᱠᱟᱱ, ᱟᱞᱮ ᱦᱚᱸᱜᱼᱚᱭ ᱟᱞᱮ ᱞᱮ ᱨᱚᱲ ᱤᱭᱟᱹ ᱠᱟᱫᱟ ᱱᱚᱝᱠᱟ ᱱᱚᱝᱠᱟ, ᱛᱚ ᱟᱵᱚ ST ᱵᱚᱱ ᱧᱟᱢᱟ, ᱛᱚᱵᱮ ᱵᱟᱝ ᱦᱩᱭᱩᱜᱼᱟ ᱚᱱᱠᱟ ᱤᱭᱟᱹ ᱫᱚ᱾ ᱡᱩᱫᱤ ᱵᱟᱠᱚ ᱟᱹᱠᱷᱨᱤᱧ ᱞᱮᱱᱠᱷᱟᱱ ᱢᱟ ᱢᱚᱡᱽ ᱠᱟᱛᱷᱟ, ᱟᱵᱚ ᱥᱟᱱᱟᱢ ᱥᱟᱱᱛᱟᱲ, ᱟᱵᱚ ᱦᱚᱲ ᱞᱟᱹᱜᱤᱫ ᱟᱹᱰᱤ ᱢᱚᱡᱽ ᱠᱟᱛᱷᱟ, ᱟᱵᱚ ST ᱵᱚᱱ ᱧᱟᱢᱟ, ᱢᱤᱫᱴᱮᱡ ᱡᱟᱹᱛ ᱩᱱᱱᱚᱛᱤᱜ ᱛᱟᱵᱚᱱᱟ᱾ ᱛᱚ ᱟᱯᱮ ᱪᱮᱫ ᱯᱮ ᱢᱮᱱᱫᱟ? ᱟᱯᱮ ᱥᱟᱱᱟᱢ ᱠᱚ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ?